ᱟᱠᱟᱥᱵᱟᱱᱤ, ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱟᱹᱜᱩᱱ ᱢᱟᱦᱟ, ᱯᱷᱟᱹᱜᱩᱱ ᱵᱚᱸᱜᱟ ᱨᱮᱭᱟᱜ 19 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱛᱮ᱾ ᱥᱮᱨᱮᱧ ᱨᱮᱫᱚ ᱨᱚᱵᱤᱞᱳᱪᱚᱱ ᱢᱩᱨᱢᱩ᱾ ᱛᱟᱞᱟ ᱠᱩᱞᱦᱤ ᱛᱟᱞᱟᱨᱮ ᱫᱷᱚᱨᱚᱢ ᱨᱮᱱᱟᱝ ᱟᱠᱷᱲᱟ ᱨᱮ ᱨᱚᱥᱤᱠᱟ ᱜᱟᱭᱱᱟᱦᱟᱨ ᱞᱚᱫᱚ ᱵᱮᱞᱚᱫᱚ, ᱞᱚᱫᱚ ᱵᱮᱞᱚᱫᱚ, ᱨᱚᱥᱤᱠᱟ ᱜᱟᱭᱱᱟᱦᱟᱨ ᱞᱚᱫᱚ ᱵᱮᱞᱚᱫᱚ᱾ ᱦᱤᱥᱤᱫ ᱦᱚᱭᱛᱮ ᱦᱤᱞᱟᱹᱜ ᱠᱟᱱ, ᱨᱩ ᱥᱟᱶᱛᱮ ᱢᱤᱞᱟᱹᱜ ᱠᱟᱱ, ᱨᱚᱥᱤᱠᱟ ᱜᱟᱭᱱᱟᱦᱟᱨ ᱠᱚ ᱞᱮᱣᱮᱨ ᱠᱚ ᱫᱚᱨᱚᱜ ᱠᱟᱱ, ᱞᱮᱣᱮᱨ ᱠᱚ ᱫᱚᱨᱚᱜ ᱠᱟᱱ, ᱨᱚᱥᱤᱠᱟ ᱜᱟᱭᱱᱟᱦᱟᱨ ᱠᱚ ᱞᱮᱣᱮᱨ ᱠᱚ ᱫᱚᱨᱚᱜ ᱠᱟᱱ᱾ ᱦᱤᱥᱤᱫ ᱦᱚᱭᱛᱮ ᱦᱤᱞᱟᱹᱜ ᱠᱟᱱ, ᱨᱩ ᱥᱟᱶᱛᱮ ᱢᱤᱞᱟᱹᱜ ᱠᱟᱱ, ᱨᱚᱥᱤᱠᱟ ᱜᱟᱭᱱᱟᱦᱟᱨ ᱠᱚ ᱞᱮᱣᱮᱨ ᱠᱚ ᱫᱚᱨᱚᱜ ᱠᱟᱱ, ᱞᱮᱣᱮᱨ ᱠᱚ ᱫᱚᱨᱚᱜ ᱠᱟᱱ, ᱨᱚᱥᱤᱠᱟ ᱜᱟᱭᱱᱟᱦᱟᱨ ᱠᱚ ᱞᱮᱣᱮᱨ ᱠᱚ ᱫᱚᱨᱚᱜ ᱠᱟᱱ᱾ ᱛᱟᱞᱟᱨᱮ, ᱫᱷᱚᱨᱚᱢ ᱨᱮᱱᱟᱝ ᱟᱠᱷᱲᱟ ᱨᱮ, ᱨᱩᱥᱤᱠᱟ ᱜᱟᱭᱱᱟᱦᱟᱨ ᱞᱚᱫᱚᱢ ᱞᱚᱫᱚᱢ ᱞᱚᱫᱚᱢ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ᱾ ᱥᱮᱨᱮᱧ ᱨᱮᱫᱚᱭ ᱛᱟᱦᱮᱸ ᱠᱟᱱᱟ ᱨᱚᱵᱤᱞᱳᱪᱚᱱ ᱢᱩᱨᱢᱩ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤ ᱠᱟᱱᱛᱚ ᱢᱩᱨᱢᱩ᱾ ᱯᱚᱪᱷᱤᱢ ᱮᱥᱤᱭᱟ ᱨᱮ ᱪᱟᱞᱟᱜ ᱠᱟᱱ ᱛᱩᱯᱩᱫ ᱛᱟᱯᱟᱢ ᱨᱮᱭᱟᱜ ᱢᱚᱬᱮ ᱢᱟᱦᱟ ᱨᱮ ᱤᱥᱨᱟᱭᱮᱞ ᱢᱟᱨᱠᱤᱱ ᱡᱩᱠᱛᱚᱨᱟᱥᱴᱨᱚ ᱡᱳᱣᱛᱷᱚ ᱵᱟᱦᱤᱱᱤ ᱛᱮᱦᱨᱟᱱ ᱯᱚᱨᱚᱢᱟᱱᱩ ᱛᱟᱞᱢᱟ ᱠᱚ ᱡᱷᱟᱯᱴᱟᱣ ᱟᱠᱟᱫᱟ᱾ ᱱᱚᱛᱮ ᱤᱨᱟᱱ ᱦᱚᱸ ᱱᱟᱣᱟ ᱜᱟᱨᱛᱮ ᱰᱨᱳᱱ ᱡᱟᱨᱯᱟᱭ ᱪᱟᱞᱟᱣ ᱟᱠᱟᱫᱟ᱾ ᱢᱩᱪᱟᱹᱫ ᱧᱟᱢ ᱠᱷᱚᱵᱚᱨ ᱞᱮᱠᱟᱛᱮ ᱤᱥᱨᱟᱭᱮᱞ ᱟᱭᱟᱜ ᱜᱚᱸᱭᱫᱟ ᱰᱚᱜᱚᱨ ᱵᱮᱣᱦᱟᱨ ᱠᱟᱛᱮ ᱛᱮᱦᱨᱟᱱ ᱨᱮ ᱤᱨᱟᱱ ᱨᱮᱭᱟᱜ ᱧᱩᱢ ᱩᱨᱩᱢ ᱯᱟᱨᱚᱢᱟᱱᱚᱵᱤᱠ ᱦᱟᱹᱛᱭᱟᱹᱨ ᱛᱚᱨᱟᱣ ᱛᱟᱞᱢᱟᱭ ᱡᱟᱨᱯᱟᱣ ᱟᱠᱟᱫᱟ᱾ ᱤᱥᱨᱟᱭᱮᱞ ᱮ ᱞᱟᱹᱭ ᱠᱟᱫᱟ ᱡᱮ ᱞᱟᱹᱲᱦᱟᱹᱭ ᱮᱦᱚᱵ ᱠᱷᱚᱱᱟᱜ ᱜᱮ ᱱᱮ ᱦᱟᱹᱵᱤᱡ ᱛᱮ ᱟᱡᱨᱮᱱ ᱯᱷᱟᱹᱫ ᱤᱨᱟᱱ ᱨᱮᱭᱟᱜ 300 ᱜᱚᱴᱟᱝ ᱦᱟᱹᱛᱭᱟᱹᱨ ᱛᱮᱨᱟᱝ ᱛᱟᱞᱢᱟ ᱠᱚ ᱫᱷᱟᱥᱠᱟᱣ ᱞᱟᱸᱫᱩᱲ ᱟᱠᱟᱫᱟ᱾ ᱢᱟᱨᱠᱤᱱ ᱨᱟᱥᱴᱨᱚᱯᱚᱛᱤ ᱰᱳᱱᱟᱞᱰ ᱴᱨᱟᱢᱯ ᱢᱤᱫᱴᱟᱝ ᱴᱨᱩᱛᱷ ᱥᱳᱥᱟᱞ ᱯᱳᱥᱴ ᱨᱮᱭ ᱥᱚᱫᱚᱨ ᱠᱟᱫᱟ, ᱚᱯᱟᱨᱮᱥᱚᱱ ᱮᱯᱤᱠ ᱯᱷᱤᱣᱨᱤ ᱮᱛᱚᱦᱚᱵ ᱛᱟᱭᱚᱢ ᱠᱷᱚᱱᱟᱜ ᱯᱚᱪᱷᱤᱢ ᱮᱥᱤᱭᱟ ᱮᱞᱟᱠᱟ ᱠᱷᱚᱱᱟᱜ 9000 ᱠᱷᱚᱱᱟᱜ ᱡᱟᱹᱥᱛᱤ ᱢᱟᱨᱠᱤᱱ ᱱᱟᱜᱟᱨᱤᱭᱟᱹ ᱵᱤᱱᱟᱹ ᱟᱯᱚᱛ ᱛᱮ ᱢᱟᱨᱠᱤᱱ ᱡᱩᱠᱛᱚᱨᱟᱥᱴᱨᱚ ᱠᱚ ᱨᱩᱣᱟᱹᱲ ᱟᱠᱟᱱᱟ᱾ ᱱᱚᱛᱮ ᱤᱨᱟᱱ ᱯᱚᱪᱷᱤᱢ ᱮᱥᱤᱭᱟ ᱨᱮᱭᱟᱜ ᱵᱟᱨ ᱯᱮ ᱜᱚᱴᱟᱝ ᱫᱤᱥᱚᱢ ᱨᱮ ᱡᱟᱨᱯᱟ ᱠᱟᱹᱢᱤ ᱞᱮᱛᱟᱲ ᱤᱫᱤᱭᱮᱫᱟ᱾ ᱤᱨᱟᱱ ᱨᱮᱱ ᱵᱤᱫᱮᱥ ᱢᱚᱱᱛᱨᱤ ᱥᱳᱭᱭᱚᱫ ᱟᱵᱵᱟᱥ ᱟᱨᱟᱜᱷᱟᱪᱤ ᱞᱟᱹᱭ ᱟᱠᱟᱫᱟᱭ, ᱤᱨᱟᱱ ᱯᱟᱦᱴᱟ ᱠᱷᱚᱱᱟᱜ ᱡᱟᱦᱟᱱ ᱨᱚᱲ ᱯᱟᱨᱚᱢ ᱵᱟᱝ ᱦᱩᱭ ᱟᱠᱟᱱ ᱨᱮᱦᱚᱸ ᱟᱢᱮᱨᱤᱠᱟ ᱟᱭᱟᱜ ᱤᱪᱪᱷᱟᱹ ᱛᱮᱜᱮ ᱤᱥᱨᱟᱭᱮᱞ ᱯᱟᱦᱴᱟ ᱱᱚᱣᱟ ᱞᱟᱹᱲᱦᱟᱹᱭ ᱨᱮᱭ ᱥᱮᱞᱮᱫ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱠᱩᱭᱮᱛ ᱨᱮᱭᱟᱜ ᱥᱟᱨᱵᱚᱵᱷᱳᱣᱢᱚᱛᱛᱚ ᱥᱟᱶᱛᱮ ᱮᱞᱟᱠᱟᱨᱤ ᱚᱠᱷᱚᱱᱰᱚᱛᱟ ᱛᱟᱞᱚᱢ ᱯᱟᱨᱚᱢ ᱨᱮᱭᱟᱜ ᱱᱤᱱᱫᱟᱹᱭ ᱥᱚᱫᱚᱨ ᱟᱠᱟᱫᱟ᱾ ᱠᱩᱭᱮᱛ ᱨᱮᱱ ᱡᱩᱵᱽᱨᱟᱡᱽ ᱥᱮᱠᱷ ᱥᱟᱵᱟᱦ ᱟᱞ ᱠᱷᱟᱞᱮᱫ ᱟᱞ ᱦᱟᱢᱟᱫ ᱟᱞ ᱢᱩᱵᱟᱨᱚᱠ ᱟᱞ ᱥᱟᱵᱟᱦ ᱥᱟᱶᱛᱮ ᱴᱮᱞᱤᱯᱷᱳᱱ ᱛᱟᱞᱟᱛᱮ ᱨᱚᱯᱚᱲ ᱚᱠᱛᱮ ᱩᱱᱤ ᱫᱚᱭ ᱢᱮᱱ ᱟᱠᱟᱫᱟ, ᱱᱚᱝᱠᱟᱱ ᱢᱩᱦᱤᱢ ᱚᱠᱛᱮ ᱵᱷᱟᱨᱚᱛ ᱫᱚ ᱠᱩᱭᱮᱛ ᱨᱮᱱ ᱫᱤᱥᱩᱣᱟᱹ ᱥᱩᱨ ᱨᱮ ᱢᱮᱱᱟᱭᱟ᱾ ᱩᱱᱤ ᱫᱚ ᱮᱞᱟᱠᱟᱨᱤ ᱥᱩᱞᱩᱠ ᱱᱤᱨᱟᱹᱭ ᱥᱟᱶᱛᱮ ᱛᱷᱟᱹᱭ ᱛᱷᱤᱛᱤ ᱨᱩᱠᱷᱤᱭᱟᱹ ᱨᱮᱭᱟᱜ ᱜᱟᱯᱟᱞᱢᱟᱨᱟᱣ ᱨᱮ ᱟᱨ ᱠᱩᱴᱱᱤᱛᱤ ᱪᱮᱛᱟᱱ ᱡᱳᱨ ᱮ ᱮᱢ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱠᱟᱛᱟᱨ ᱨᱮᱱ ᱟᱢᱤᱨ ᱥᱮᱠᱷ ᱛᱟᱢᱤᱢ ᱵᱤᱱ ᱦᱟᱢᱟᱫ ᱟᱞ ᱛᱷᱟᱱᱤ, ᱳᱢᱟᱱ ᱨᱮᱱ ᱥᱩᱞᱛᱟᱱ ᱦᱟᱭᱟᱢ ᱵᱤᱱ ᱛᱟᱨᱤᱠ ᱟᱨ ᱠᱩᱭᱮᱛ ᱨᱮᱱ ᱡᱩᱵᱚᱨᱟᱡᱽ ᱥᱟᱶᱛᱮ ᱴᱮᱞᱤᱯᱷᱳᱱ ᱛᱮ ᱨᱚᱯᱚᱲ ᱟᱠᱟᱱᱟ᱾ ᱩᱱᱤ ᱫᱚ ᱠᱟᱛᱟᱨ, ᱳᱢᱟᱱ ᱟᱨ ᱠᱩᱭᱮᱛ ᱨᱮᱭᱟᱜ ᱥᱟᱨᱵᱚᱵᱷᱳᱣᱢᱚᱛᱛᱚ ᱟᱨ ᱮᱞᱟᱠᱟᱨᱤ ᱚᱠᱷᱚᱱᱰᱚᱛᱟ ᱛᱟᱞᱚᱢ ᱯᱟᱨᱚᱢ ᱨᱮᱭᱟᱜ ᱱᱤᱱᱫᱟᱹᱭ ᱥᱚᱫᱚᱨ ᱟᱠᱟᱫᱟ᱾ ᱩᱱᱤ ᱫᱚ ᱠᱟᱛᱟᱨ, ᱳᱢᱟᱱ ᱟᱨ ᱠᱩᱭᱮᱛ ᱨᱮ ᱜᱤᱨᱟᱹᱵᱟᱹᱥᱤ ᱟᱠᱟᱱ ᱵᱷᱟᱨᱚᱛᱤᱭᱚ ᱫᱳᱜ ᱫᱟᱨᱟᱢ ᱱᱤᱥᱪᱤᱛ ᱞᱟᱹᱜᱤᱫ ᱯᱮᱭᱟ ᱫᱤᱥᱚᱢ ᱨᱮᱱ ᱞᱤᱰᱟᱨ ᱠᱚ ᱥᱟᱶᱛᱮᱭ ᱨᱚᱯᱚᱲ ᱟᱠᱟᱱᱟ᱾ ᱯᱷᱤᱱᱞᱟᱱᱰ ᱨᱮᱱ ᱨᱟᱥᱴᱨᱚᱯᱚᱛᱤ ᱟᱞᱮᱠᱡᱟᱱᱰᱟᱨ ᱥᱴᱟᱵ ᱛᱮᱦᱮᱧ ᱥᱮᱛᱟᱜ ᱚᱠᱛᱮ ᱨᱟᱥᱴᱨᱤᱭᱚ ᱥᱟᱸᱜᱷᱟᱨ ᱨᱮ ᱱᱟᱣᱟ ᱫᱤᱞᱞᱤ ᱥᱮᱴᱮᱨ ᱟᱠᱟᱱᱟ᱾ ᱢᱤᱫ ᱥᱟᱯᱲᱟᱣ ᱟᱠᱷᱲᱟ ᱛᱟᱞᱟᱛᱮ ᱩᱱᱤ ᱠᱚ ᱟᱛᱟᱝ ᱫᱟᱨᱟᱢ ᱟᱠᱟᱫᱮᱭᱟ᱾ ᱩᱰᱟᱹᱱ ᱵᱚᱱᱫᱚᱨ ᱨᱮ ᱩᱱᱤ ᱟᱛᱟᱝ ᱫᱟᱨᱟᱢ ᱠᱮᱫᱮᱭᱟ ᱵᱤᱫᱮᱥ ᱯᱨᱚᱛᱤᱢᱚᱱᱛᱨᱤ ᱠᱤᱨᱛᱤ ᱵᱚᱨᱫᱷᱚᱱ ᱥᱤᱝ᱾ ᱯᱨᱮᱥᱤᱰᱮᱱᱴ ᱥᱴᱟᱵ ᱨᱟᱭᱥᱤᱱᱟ ᱰᱟᱭᱞᱚᱜ 2026 ᱨᱮᱱ ᱢᱟᱨᱟᱝ ᱯᱮᱲᱟ ᱟᱨ ᱢᱩᱞ ᱵᱚᱠᱛᱟ ᱠᱟᱱᱟᱭ᱾ ᱱᱟᱣᱟ ᱫᱤᱞᱞᱤ ᱨᱮ ᱥᱮᱴᱮᱨ ᱠᱟᱛᱮ ᱥᱳᱥᱟᱞ ᱢᱤᱰᱤᱭᱟ ᱨᱮ ᱢᱤᱫᱴᱟᱝ ᱯᱳᱥᱴ ᱨᱮ ᱯᱨᱮᱥᱤᱰᱮᱱᱴ ᱥᱴᱟᱵ ᱮ ᱞᱟᱹᱭ ᱟᱠᱟᱫᱟ, ᱟᱭᱟᱜ ᱱᱚᱣᱟ ᱥᱟᱸᱜᱷᱟᱨ ᱫᱚ ᱵᱟᱹᱱᱤᱡᱽ ᱵᱮᱯᱟᱨ ᱦᱟᱞᱚᱜ ᱵᱷᱟᱨᱚᱛ ᱯᱷᱤᱱᱞᱮᱱᱰ ᱥᱟᱹᱜᱟᱹᱭ ᱟᱨᱦᱚᱸᱭ ᱫᱚᱦᱲᱚᱭᱟ᱾ ᱯᱷᱤᱱᱞᱮᱱᱰ ᱯᱨᱮᱥᱤᱰᱮᱱᱴ ᱥᱟᱹᱜᱩᱱ ᱫᱟᱨᱟᱢ ᱵᱟᱲᱟᱭ ᱦᱚᱪᱚ ᱠᱟᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱠᱟᱫᱟ, ᱱᱚᱣᱟ ᱥᱟᱸᱜᱷᱟᱨ ᱵᱟᱱᱟᱨ ᱫᱤᱥᱚᱢ ᱢᱩᱫᱽᱨᱮ ᱥᱟᱹᱜᱟᱹᱭ ᱟᱨᱦᱚᱸ ᱞᱟᱯᱷᱟᱝ ᱫᱟᱨᱡᱟ ᱨᱮ ᱥᱮᱴᱮᱨᱟ᱾ ᱛᱮᱦᱮᱧ ᱫᱚ ᱨᱚᱝ ᱨᱮᱭᱟᱜ ᱯᱟᱨᱟᱵᱽ ᱦᱳᱞᱤ ᱟᱹᱰᱤ ᱡᱟᱸᱠ ᱡᱚᱢᱚᱠ ᱥᱟᱞᱟᱜ ᱫᱤᱥᱚᱢ ᱡᱟᱠᱟᱛ ᱡᱩᱫᱟᱹ ᱡᱩᱫᱟᱹ ᱴᱚᱴᱷᱟ ᱨᱮ ᱢᱟᱱᱟᱣ ᱯᱟᱞᱟᱣᱚᱜ ᱠᱟᱱᱟ ᱱᱚᱣᱟ ᱨᱚᱝ ᱨᱮᱭᱟᱜ ᱯᱟᱨᱟᱵᱽ᱾ ᱥᱨᱤ ᱠᱨᱤᱥᱱᱚᱣᱟᱜ ᱡᱟᱱᱟᱢ ᱴᱷᱟᱶ ᱢᱚᱛᱷᱩᱨᱟ ᱟᱨ ᱟᱭᱟᱜ ᱞᱤᱞᱟᱹ ᱵᱷᱩᱢᱤ ᱵᱨᱤᱱᱫᱟᱵᱚᱱ ᱨᱮ ᱦᱳᱞᱤ ᱯᱟᱨᱟᱵᱽ ᱨᱮ ᱥᱮᱞᱮᱫᱚᱜ ᱞᱟᱹᱜᱤᱫ ᱫᱤᱥᱚᱢ ᱨᱮᱭᱟᱜ ᱡᱩᱫᱟᱹ ᱡᱩᱫᱟᱹ ᱮᱞᱟᱠᱟ ᱠᱷᱚᱱᱟᱜ ᱥᱟᱶᱛᱮ ᱵᱤᱫᱮᱥ ᱠᱷᱚᱱᱟᱜ ᱦᱚᱸ ᱟᱹᱰᱤ ᱥᱟᱸᱜᱮ ᱵᱷᱚᱠᱛᱚ ᱵᱷᱤᱲ ᱠᱚ ᱡᱚᱢᱠᱟᱣ ᱟᱠᱟᱫᱟ᱾ ᱨᱟᱥᱴᱨᱚᱯᱚᱛᱤ ᱢᱟᱱᱚᱛᱤᱭᱟᱹ ᱫᱨᱚᱣᱯᱚᱫᱤ ᱢᱩᱨᱢᱩ, ᱩᱯᱚᱨᱟᱥᱴᱨᱚᱯᱚᱛᱤ ᱥᱤ.ᱯᱤ. ᱨᱟᱫᱷᱟᱠᱨᱤᱥᱱᱟᱱ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱟᱞᱚᱜ ᱟᱹᱰᱤ ᱢᱟᱱᱚᱛᱟᱱ ᱦᱚᱲ ᱠᱚ ᱦᱳᱞᱤ ᱯᱟᱨᱟᱵᱽ ᱨᱮ ᱫᱤᱥᱩᱣᱟᱹ ᱠᱚ ᱥᱟᱹᱜᱩᱱ ᱟᱥᱤᱥ ᱠᱚ ᱵᱟᱲᱟᱭ ᱦᱚᱪᱚ ᱟᱠᱟᱫ ᱠᱚᱣᱟ᱾ ᱨᱟᱥᱴᱨᱚᱯᱚᱛᱤ ᱟᱭᱟᱜ ᱰᱚᱜᱚᱨ ᱨᱮᱭ ᱞᱟᱹᱭ ᱠᱟᱫᱟ, ᱦᱳᱞᱤ ᱫᱚ ᱨᱟᱹᱥᱠᱟᱹ ᱨᱮᱭᱟᱜ ᱯᱟᱨᱟᱵᱽ ᱥᱟᱶᱛᱮ ᱥᱟᱶᱛᱟ ᱟᱹᱨᱤ ᱡᱩᱢᱤᱫ ᱨᱮᱭᱟᱜ ᱰᱚᱜᱚᱨ ᱮ ᱜᱮᱢᱮᱨᱟ᱾ ᱢᱟᱱᱚᱛᱤᱭᱟᱹ ᱢᱩᱨᱢᱩ ᱦᱳᱞᱤ ᱫᱚ ᱱᱟᱱᱟ ᱦᱩᱱᱟᱹᱨ ᱢᱩᱫᱽ ᱨᱮᱦᱚᱸ ᱡᱩᱢᱤᱫ ᱨᱮᱭᱟᱜ ᱪᱤᱱᱦᱟᱹ ᱞᱮᱠᱟᱛᱮᱭ ᱥᱟᱵ ᱨᱟᱠᱟᱵ ᱟᱠᱟᱫᱟ᱾ ᱩᱯᱚᱨᱟᱥᱴᱨᱚᱯᱚᱛᱤ ᱥᱤ.ᱯᱤ. ᱨᱟᱫᱷᱟᱠᱨᱤᱥᱱᱚᱱ ᱥᱳᱥᱟᱞ ᱢᱤᱰᱤᱭᱟ ᱨᱮᱭᱟᱜ ᱢᱤᱫᱴᱟᱝ ᱯᱳᱥᱴ ᱨᱮᱭ ᱞᱟᱹᱭ ᱠᱟᱫᱟ, ᱱᱚᱣᱟ ᱵᱚᱥᱚᱱᱛᱚ ᱯᱟᱨᱟᱵᱽ ᱫᱟᱨᱟᱭ ᱫᱚ ᱵᱷᱟᱨᱚᱛᱤᱭᱚ ᱱᱟᱜᱟᱨᱤᱭᱟᱹ ᱠᱚᱣᱟᱜ ᱟᱥᱟ ᱥᱟᱶᱛᱮ ᱪᱮᱛᱚᱱᱟ ᱨᱮᱭᱟᱜ ᱪᱤᱱᱦᱟᱹ ᱜᱮ ᱦᱳᱞᱤ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱭᱟᱜ ᱰᱚᱜᱚᱨ ᱨᱮᱭ ᱞᱟᱹᱭ ᱠᱟᱫᱟ, ᱱᱚᱣᱟ ᱯᱟᱨᱟᱵᱽ ᱫᱚ ᱫᱤᱥᱚᱢ ᱱᱟᱣᱟ ᱫᱟᱲᱮᱛᱮᱭ ᱯᱩᱨᱩᱱ ᱠᱟᱭᱟ᱾ ᱥᱩᱫᱷᱟᱨᱟᱱᱟ ᱱᱟᱜᱟᱨᱤᱭᱟᱹ ᱟᱹᱨᱤ, CAA, ᱟᱣᱛᱟᱨᱮ ᱵᱷᱟᱨᱚᱛ ᱨᱮᱱ ᱱᱟᱜᱟᱨᱤᱭᱟᱹ ᱞᱟᱹᱭᱛᱮ ᱱᱮᱦᱚᱨ ᱵᱤᱥᱚᱭ ᱛᱮ ᱴᱷᱟᱲᱚ ᱜᱚᱴᱟ ᱞᱟᱹᱜᱤᱫ ᱠᱮᱱᱫᱨᱚ ᱯᱚᱪᱷᱤᱢ ᱵᱟᱝᱞᱟ ᱨᱮ ᱟᱨᱦᱚᱸ ᱵᱟᱨ ᱜᱚᱴᱟᱝ ᱠᱚᱢᱤᱴᱤᱭ ᱛᱮᱭᱟᱨ ᱟᱠᱟᱫᱟ᱾ ᱠᱮᱱᱫᱨᱤᱭᱚ ᱥᱚᱨᱟᱥᱴᱨᱚ ᱢᱚᱱᱛᱨᱚᱠᱟᱜ ᱢᱤᱫ ᱜᱮᱡᱮᱴ ᱨᱮᱭᱟᱜ ᱰᱷᱟᱹᱣᱨᱟᱹᱜ ᱨᱮ ᱞᱟᱹᱭ ᱦᱩᱭ ᱟᱠᱟᱱᱟ, ᱠᱚᱢᱤᱴᱤᱭᱟᱜ ᱟᱹᱭᱩᱨ ᱨᱮᱭ ᱛᱟᱦᱮᱱᱟ ᱰᱮᱯᱩᱴᱤ ᱥᱮᱠᱨᱮᱴᱟᱨᱤ ᱟᱨ ᱵᱟᱝ ᱪᱮᱛᱟᱱ ᱨᱮᱱ ᱦᱩᱫᱟᱹ ᱡᱟᱦᱟᱸᱭ ᱚᱯᱷᱤᱥᱟᱨ᱾ ᱩᱱᱤ ᱚᱯᱷᱤᱥᱟᱨ ᱮ ᱵᱟᱪᱷᱟᱣᱮᱭᱟ ᱵᱷᱟᱨᱚᱛ ᱨᱮᱱ ᱨᱮᱡᱤᱥᱴᱨᱟᱨ ᱡᱮᱱᱟᱨᱮᱞ ᱟᱨ ᱟᱫᱚᱢ ᱥᱩᱢᱟᱨᱤ ᱠᱚᱢᱤᱥᱚᱱᱟᱨ᱾ ᱞᱟᱹᱭ ᱛᱚᱨᱟ ᱞᱮᱠ ᱠᱟᱱᱟ, ᱯᱚᱪᱷᱤᱢ ᱵᱟᱝᱞᱟ ᱨᱮᱭᱟᱜ ᱱᱚᱣᱟ ᱢᱟᱲᱟᱝ ᱠᱷᱚᱱ ᱱᱚᱝᱠᱟᱱᱟᱜ ᱵᱟᱨᱭᱟ ᱠᱚᱢᱤᱴᱤ ᱢᱮᱱᱟᱜ ᱟᱠᱟᱫᱟ᱾ ᱢᱟᱲᱟᱝ ᱨᱮᱜᱮ ᱞᱟᱹᱭ ᱦᱩᱭ ᱠᱟᱱᱟ, ᱥᱩᱫᱷᱟᱹᱨ ᱟᱱᱟᱜ ᱱᱟᱜᱟᱨᱤᱭᱟᱹ ᱟᱹᱨᱤ, CAA, ᱟᱣᱛᱟᱨᱮ ᱯᱟᱠᱤᱥᱛᱟᱱ, ᱵᱟᱝᱞᱟᱫᱮᱥ, ᱟᱯᱷᱜᱟᱱᱤᱥᱛᱟᱱ ᱠᱷᱚᱱᱟᱜ ᱦᱮᱡ ᱵᱚᱞᱚ ᱦᱤᱱᱫᱩ, ᱥᱤᱠᱷ, ᱠᱷᱨᱤᱥᱴᱟᱱ, ᱵᱩᱫᱽᱫᱷᱚ, ᱡᱚᱭᱱᱚ ᱟᱨ ᱯᱟᱨᱥᱤ ᱫᱷᱚᱨᱚᱢ ᱨᱮᱱ ᱦᱚᱲ ᱠᱚ ᱞᱟᱹᱜᱤᱫ ᱱᱟᱜᱚᱨᱤᱠᱚᱛᱛᱚ ᱮᱢ ᱨᱮᱭᱟᱜ ᱵᱮᱵᱚᱥᱛᱷᱟ ᱢᱮᱱᱟᱜ ᱟᱠᱟᱫᱟ᱾ 2014 ᱥᱟᱞᱮ ᱨᱮᱭᱟᱜ 31 ᱰᱤᱥᱮᱢᱵᱚᱨ ᱢᱟᱲᱟᱝ ᱡᱟᱦᱟᱸᱭ ᱦᱚᱲ ᱟᱯᱱᱟᱨᱟᱜ ᱫᱤᱥᱚᱢ ᱨᱮ ᱫᱷᱚᱨᱚᱢ ᱞᱮᱠᱟᱛᱮ ᱥᱟᱥᱮᱛ ᱱᱟᱦᱟᱪᱟᱨ ᱵᱚᱛᱚᱨ ᱛᱮ ᱵᱷᱟᱨᱚᱛ ᱛᱮᱠᱚ ᱦᱮᱡ ᱵᱚᱞᱚ ᱟᱠᱟᱱᱟ, ᱩᱱᱠᱩ ᱜᱮ ᱱᱚᱣᱟ ᱟᱣᱛᱟ ᱨᱮᱠᱚ ᱯᱟᱲᱟᱜᱼᱟ᱾ ᱠᱳᱞᱠᱟᱛᱟ ᱨᱮᱭᱟᱜ ᱤᱰᱮᱱ ᱰᱟᱹᱦᱤ ᱨᱮ ᱛᱮᱦᱮᱧ T20 cricket ᱡᱮᱜᱮᱛ ᱠᱟᱯ ᱨᱮᱭᱟᱜ ᱯᱳᱭᱞᱳ ᱥᱮᱢᱤᱯᱷᱟᱭᱱᱟᱞ ᱠᱷᱮᱞᱳᱰ ᱨᱮ ᱫᱚᱠᱠᱷᱤᱱ ᱟᱯᱷᱨᱤᱠᱟ ᱱᱤᱣᱡᱤᱞᱮᱱᱰ ᱵᱤᱨᱩᱫᱽ ᱨᱮ ᱠᱷᱮᱞᱟ᱾ ᱠᱷᱮᱞᱳᱰ ᱮᱛᱚᱦᱚᱵᱚᱜᱼᱟ ᱥᱤᱸᱜᱟᱹᱲ 7 ᱵᱟᱡᱟᱜ ᱠᱷᱚᱱᱟᱜ᱾ ᱯᱟᱨᱚᱢᱮᱱ ᱡᱮᱜᱮᱛ ᱠᱟᱯ ᱨᱮᱱ ᱨᱟᱱᱟᱨᱥ ᱫᱚᱠᱠᱷᱤᱱ ᱟᱯᱷᱨᱤᱠᱟ ᱢᱤᱫᱴᱟᱝ ᱨᱮᱦᱚᱸ ᱵᱟᱝ ᱦᱟᱹᱨᱩᱞ ᱠᱟᱛᱮ ᱡᱮᱜᱮᱛ ᱠᱟᱯ ᱨᱮᱭᱟᱜ ᱥᱮᱢᱤᱯᱷᱟᱭᱱᱟᱞ ᱨᱮ ᱨᱟᱠᱟᱵ ᱟᱠᱟᱱᱟ᱾ ᱜᱟᱯᱟ ᱢᱩᱢᱵᱟᱭ ᱨᱮᱭᱟᱜ ᱣᱟᱝᱠᱷᱮᱲᱮ ᱥᱴᱮᱰᱤᱭᱟᱢ ᱨᱮ ᱫᱚᱥᱟᱨ ᱥᱮᱢᱤᱯᱷᱟᱭᱱᱟᱞ ᱨᱮ ᱵᱷᱟᱨᱚᱛ ᱤᱝᱞᱮᱱᱰ ᱠᱤᱱ ᱥᱟᱢᱟᱝᱚᱜᱼᱟ᱾ ᱯᱷᱟᱭᱱᱟᱞ ᱠᱷᱮᱞᱳᱰ ᱫᱚ ᱫᱟᱨᱟᱭ ᱠᱟᱱ ᱥᱤᱸᱜᱮ ᱢᱟᱦᱟ ᱦᱤᱞᱳᱜ ᱟᱦᱢᱮᱫᱟᱵᱟᱫᱽ ᱨᱮ ᱦᱩᱭᱩᱜᱼᱟ᱾ Unique Identification Authority of India ᱟᱨ ᱵᱟᱝ UIDAI ᱯᱚᱱᱚᱛ ᱨᱮᱭᱟᱜ ᱢᱳᱴ 21 ᱜᱚᱴᱟᱝ ᱡᱮᱞᱟ ᱨᱮ ᱱᱟᱣᱟ ᱟᱫᱷᱟᱨ ᱥᱮᱵᱟ ᱛᱟᱞᱢᱟᱭ ᱪᱟᱹᱞᱩ ᱞᱟᱹᱜᱤᱫᱚᱜ ᱠᱟᱱᱟ᱾ ᱱᱤᱭᱟᱹ ᱚᱠᱛᱮ ᱯᱚᱱᱚᱛ ᱨᱮᱭᱟᱜ ᱤᱨᱟᱹᱞ ᱜᱚᱴᱟᱝ ᱡᱮᱞᱟ ᱨᱮ ᱱᱚᱣᱟ ᱥᱮᱵᱟ ᱛᱟᱞᱢᱟ ᱢᱮᱱᱟᱜ ᱟᱠᱟᱫᱟ᱾ ᱟᱨᱦᱚᱸ 21 ᱜᱚᱴᱟᱝ ᱡᱮᱞᱟ ᱨᱮ ᱱᱚᱣᱟ ᱥᱮᱵᱟ ᱛᱟᱞᱢᱟ ᱡᱷᱤᱡ ᱞᱟᱹᱜᱤᱫᱚᱜ ᱠᱟᱱᱟ᱾ ᱠᱮᱱᱫᱨᱤᱭᱚ ᱥᱚᱝᱥᱛᱷᱟ ᱨᱮᱱ ᱪᱤᱯ ᱮᱠᱡᱤᱠᱤᱭᱩᱴᱤᱵᱷ ᱚᱯᱷᱤᱥᱟᱨ ᱵᱷᱩᱵᱚᱱᱮᱥᱣᱚᱨ ᱠᱩᱢᱟᱨ ᱞᱟᱹᱭ ᱠᱟᱫᱟᱭ, ᱥᱮᱵᱟ ᱛᱟᱞᱢᱟ ᱞᱮᱠᱷᱟ ᱵᱟᱲᱦᱟᱣ ᱞᱮᱱᱠᱷᱟᱱ ᱯᱚᱱᱚᱛ ᱨᱮᱱ ᱦᱚᱲ ᱠᱚ ᱟᱨᱦᱚᱸ ᱞᱚᱜᱚᱱ ᱯᱚᱨᱤᱥᱮᱵᱟ ᱠᱚ ᱧᱟᱢᱟ᱾ ᱚᱱᱟ ᱛᱟᱞᱢᱟ ᱠᱚᱨᱮ ᱟᱫᱷᱟᱨ ᱟᱯᱰᱮᱴ, ᱧᱩᱛᱩᱢ ᱥᱩᱫᱷᱟᱹᱨ, ᱵᱟᱭᱳᱢᱮᱴᱨᱤᱠ ᱟᱯᱰᱮᱴ ᱦᱟᱞᱚᱜ ᱡᱩᱫᱟᱹ ᱡᱩᱫᱟᱹ ᱞᱮᱠᱟᱱ ᱯᱚᱨᱤᱥᱮᱵᱟ ᱢᱤᱫ ᱡᱟᱭᱜᱟ ᱠᱷᱚᱱᱟᱜ ᱜᱮ ᱧᱟᱢᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱫᱚᱝ ᱥᱮᱨᱮᱧ, ᱢᱚᱭᱱᱟ ᱢᱟᱱᱰᱤ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱟᱭᱳ ᱟᱹᱥᱩᱞ ᱠᱩᱸᱭᱰᱤ ᱢᱤᱨᱩ ᱩᱰᱟᱹᱣᱮᱱ ᱫᱚ, ᱵᱟᱵᱟᱭ ᱯᱷᱟᱨᱠᱟᱣᱮᱱ ᱫᱚ, ᱩᱰᱟᱹᱣᱮᱱ ᱫᱚ, ᱵᱟᱵᱟᱭ ᱯᱷᱟᱨᱠᱟᱣᱮᱱ ᱫᱚ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ ᱢᱚᱭᱱᱟ ᱢᱟᱱᱰᱤ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱛᱷᱩᱛᱤ, ᱥᱟᱛᱟᱢ ᱫᱚ ᱢᱮᱠ ᱤᱱ ᱤᱱᱰᱤᱭᱟ᱾ ᱛᱷᱩᱛᱤᱭᱮᱫᱟᱭ ᱵᱳᱭᱫᱚᱱᱟᱛᱷ ᱢᱩᱨᱢᱩ᱾ ᱢᱮᱠ ᱤᱱ ᱤᱱᱰᱤᱭᱟ ᱯᱨᱳᱜᱨᱟᱢ ᱫᱚ ᱢᱤᱫ ᱡᱟᱹᱛᱤᱭᱟᱹᱨᱤ ᱛᱷᱚᱠ ᱨᱮᱱᱟᱜ ᱠᱟᱹᱢᱤ ᱦᱚᱨᱟ ᱠᱟᱱᱟ᱾ ᱱᱤᱭᱟᱹ ᱥᱠᱤᱢ ᱫᱚ 2014 ᱥᱟᱞ ᱨᱮᱱᱟᱜ 25ᱥᱮ ᱥᱮᱯᱴᱮᱢᱵᱚᱨ ᱦᱤᱞᱳᱜ ᱩᱰᱷᱟᱹᱣ ᱥᱟᱹᱜᱩᱱ ᱦᱩᱭ ᱞᱮᱱᱟ, ᱡᱟᱛᱮ ᱵᱷᱟᱨᱚᱛ ᱫᱤᱥᱚᱢ ᱜᱞᱳᱵᱟᱞ ᱢᱮᱱᱩᱯᱷᱮᱠᱪᱟᱨᱤᱝ ᱦᱟᱵ ᱞᱮᱠᱟᱛᱮ ᱫᱷᱟᱹᱨᱛᱤ ᱡᱟᱠᱟᱛ ᱨᱮ ᱩᱯᱨᱩᱢ ᱦᱟᱢᱮᱴ ᱫᱟᱲᱮᱭᱟᱜ ᱢᱟᱭ᱾ ᱱᱤᱭᱟᱹ ᱨᱮ ᱟᱭᱢᱟ ᱯᱨᱚᱯᱳᱡᱟᱞ ᱢᱮᱱᱟᱜ ᱟᱠᱟᱫᱟ ᱞᱳᱠᱟᱞ ᱠᱷᱚᱱ ᱯᱷᱚᱨᱮᱱ ᱯᱨᱟᱭᱵᱷᱮᱴ ᱠᱳᱢᱯᱟᱱᱤ ᱠᱚ ᱞᱟᱹᱜᱤᱫ ᱛᱮ, ᱡᱟᱦᱟᱸ ᱨᱮ ᱥᱟᱱᱟᱢ ᱠᱳᱢᱯᱟᱱᱤ ᱠᱚ ᱤᱱᱵᱷᱮᱥᱴ ᱫᱟᱲᱮᱭᱟᱜᱼᱟ ᱟᱨ ᱵᱟᱝᱠᱷᱟᱱ ᱵᱷᱟᱨᱚᱛ ᱫᱤᱥᱚᱢ ᱢᱮᱱᱩᱯᱷᱮᱠᱪᱟᱨᱤᱝ ᱯᱟᱣᱟᱨ ᱦᱟᱣᱩᱥ ᱵᱮᱱᱟᱣ ᱠᱟᱭ ᱨᱮ ᱜᱚᱲᱚ ᱠᱚ ᱮᱢ ᱫᱟᱲᱮᱭᱟᱜᱼᱟ᱾ ᱧᱮᱞ ᱧᱮᱞ ᱛᱮᱜᱮ 10 ᱥᱮᱨᱢᱟ ᱯᱩᱨᱟᱹᱣ ᱮᱱᱟ᱾ ᱵᱷᱟᱨᱚᱛ ᱫᱤᱥᱚᱢ ᱟᱨᱦᱚᱸ ᱢᱚᱡᱽ ᱛᱮ ᱠᱮᱴᱮᱡ ᱠᱟᱜ ᱞᱟᱹᱜᱤᱫ ᱟᱨ ᱦᱟᱯᱮᱱ ᱫᱤᱱ 5 ᱴᱨᱤᱞᱤᱭᱚᱱ ᱤᱠᱳᱱᱚᱢᱤ ᱠᱩᱠᱢᱩ ᱯᱩᱨᱟᱹᱣ ᱜᱮ ᱢᱮᱠᱤᱝ ᱤᱱᱰᱤᱭᱟ ᱯᱨᱳᱜᱨᱟᱢ ᱨᱮᱱᱟᱜ ᱢᱟᱱᱛᱷᱟᱨ ᱠᱟᱱᱟ᱾ ᱱᱚᱣᱟ ᱯᱨᱳᱜᱨᱟᱢ ᱨᱮᱱᱟᱜ ᱢᱩᱞ ᱡᱚᱥ ᱫᱚ ᱦᱩᱭᱩᱜ ᱠᱟᱱᱟ ᱢᱮᱱᱩᱯᱷᱮᱠᱪᱟᱨᱤᱝ ᱥᱮᱠᱴᱚᱨ ᱨᱮ 12% ᱠᱷᱚᱱ 14% ᱩᱛᱱᱟᱹᱣ ᱵᱟᱹᱲᱛᱤ ᱠᱟᱜ᱾ ᱢᱮᱱᱩᱯᱷᱮᱠᱪᱟᱨᱤᱝ ᱥᱮᱠᱴᱚᱨ ᱨᱮ 100 ᱢᱤᱞᱤᱭᱚᱱ ᱠᱷᱚᱱ ᱦᱚᱸ ᱡᱟᱹᱥᱛᱤ ᱠᱟᱹᱢᱤᱭᱟᱹ ᱴᱷᱟᱶ ᱵᱮᱱᱟᱣ᱾ 2025 ᱥᱟᱞ ᱦᱟᱹᱵᱤᱡ ᱛᱮ ᱵᱷᱟᱨᱚᱛ ᱫᱤᱥᱚᱢ ᱨᱮᱱᱟᱜ GDP ᱨᱮ ᱢᱮᱱᱩᱯᱷᱮᱠᱪᱟᱨᱤᱝ ᱥᱮᱠᱴᱚᱨᱥ ᱠᱚᱨᱮᱱᱟᱜ ᱡᱟᱛᱮ 25% ᱠᱷᱚᱱ ᱦᱚᱸ ᱡᱟᱹᱥᱛᱤ ᱮᱱᱮᱢ ᱛᱟᱦᱮᱱ ᱢᱟ᱾ ᱠᱟᱹᱢᱤᱭᱟᱹ ᱴᱷᱟᱶ ᱛᱮᱭᱟᱨ ᱨᱟᱠᱟᱵ ᱟᱨ ᱥᱠᱤᱞᱥ ᱠᱚ ᱵᱟᱹᱲᱛᱤ ᱠᱟᱜ ᱞᱟᱹᱜᱤᱫ ᱛᱮ ᱱᱤᱭᱟᱹ ᱯᱨᱳᱜᱨᱟᱢ ᱨᱮᱱᱟᱜ ᱯᱷᱳᱠᱟᱥ ᱫᱚ 25 ᱜᱚᱴᱟᱝ ᱥᱮᱠᱴᱚᱨ ᱠᱚ ᱪᱮᱛᱟᱱ ᱨᱮ ᱢᱮᱱᱟᱜ ᱟᱠᱟᱫᱟ᱾ ᱛᱚᱵᱮ ᱢᱮᱠᱤᱝ ᱤᱱᱰᱤᱭᱟ 2.0 ᱨᱮᱫᱚ 27 ᱜᱚᱴᱟᱝ ᱥᱮᱠᱴᱚᱨ ᱨᱮᱱᱟᱜ ᱠᱟᱛᱷᱟ ᱢᱮᱱ ᱟᱠᱟᱱᱟ᱾ ᱱᱤᱭᱟᱹ ᱯᱨᱳᱜᱨᱟᱢ ᱨᱮᱱᱟᱜ ᱠᱷᱟᱢ ᱠᱷᱩᱱᱴᱤ ᱫᱚ ᱦᱩᱭᱩᱜ ᱠᱟᱱᱟ ᱱᱟᱣᱟ ᱱᱟᱣᱟ ᱯᱟᱱᱛᱷᱟ ᱠᱟᱹᱢᱤᱦᱚᱨᱟ, ᱡᱮᱞᱮᱠᱟ ᱤᱡᱽ ᱚᱯᱷ ᱰᱩᱭᱤᱝ ᱵᱤᱡᱽᱱᱮᱥ ᱫᱟᱨᱟᱭ ᱛᱮ ᱯᱨᱳᱜᱨᱟᱢ ᱨᱮ ᱜᱚᱲᱚ ᱮᱢ, ᱱᱟᱣᱟ ᱤᱱᱯᱷᱨᱟᱥᱴᱨᱟᱠᱪᱟᱨ ᱛᱟᱞᱟᱛᱮ ᱤᱱᱰᱟᱥᱴᱨᱤᱭᱟᱞ ᱠᱚᱨᱤᱰᱳᱨᱥ ᱟᱨ ᱥᱢᱟᱨᱴ ᱥᱤᱴᱤᱥ ᱵᱮᱱᱟᱣ ᱨᱟᱠᱟᱵ, ᱱᱟᱣᱟ ᱱᱟᱣᱟ ᱥᱮᱠᱴᱚᱨ ᱠᱚᱨᱮ ᱯᱷᱚᱨᱮᱱ ᱰᱟᱭᱨᱮᱠᱴ ᱤᱱᱵᱷᱮᱥᱴᱢᱮᱱᱴ ᱨᱮᱱᱟᱜ ᱜᱚᱲᱚ ᱧᱟᱢ, ᱢᱮᱠ ᱤᱱ ᱤᱱᱰᱤᱭᱟ ᱯᱨᱳᱜᱨᱟᱢ ᱜᱚᱲᱚ ᱮᱢᱟᱭ ᱨᱮ ᱡᱟᱦᱟᱸ ᱡᱟᱦᱟᱸ ᱠᱟᱹᱢᱤᱦᱚᱨᱟ ᱦᱟᱛᱟᱣ ᱟᱠᱟᱱᱟ, ᱚᱱᱟ ᱠᱚ ᱦᱩᱭᱩᱜ ᱠᱟᱱᱟ: ᱵᱷᱟᱨᱚᱛ ᱫᱤᱥᱚᱢ ᱵᱷᱤᱛᱤᱨ ᱨᱮ ᱟᱭᱢᱟ ᱥᱮᱠᱴᱚᱨ ᱠᱚ ᱫᱟᱨᱟᱭ ᱛᱮ ᱢᱮᱱᱩᱯᱷᱮᱠᱪᱟᱨᱤᱝ ᱟᱨ ᱮᱠᱥᱯᱳᱨᱴ ᱵᱟᱹᱲᱛᱤ ᱞᱟᱹᱜᱤᱫ ᱛᱮ 14 ᱜᱚᱴᱟᱝ ᱥᱮᱠᱴᱚᱨ ᱠᱚᱭ ᱠᱚᱵᱷᱟᱨ ᱮᱫᱟ, ᱡᱟᱦᱟᱸ ᱨᱮ 2024 ᱥᱟᱞ ᱨᱮᱱᱟᱜ ᱡᱩᱞᱟᱭ ᱪᱟᱸᱫᱳ ᱦᱟᱹᱵᱤᱡ ᱛᱮ 1.23 ᱞᱟᱠᱷ ᱠᱳᱴᱤ ᱴᱟᱠᱟ ᱤᱱᱵᱷᱮᱥᱴᱢᱮᱱᱴ ᱦᱩᱭ ᱟᱠᱟᱱᱟ ᱟᱨ ᱯᱨᱟᱭ 8 ᱞᱟᱠᱷ ᱠᱷᱚᱱ ᱦᱚᱸ ᱡᱟᱹᱥᱛᱤ ᱠᱟᱹᱢᱤ ᱡᱚᱝ ᱨᱮᱭᱟᱜ ᱴᱷᱟᱶ ᱵᱮᱱᱟᱣ ᱟᱠᱟᱱᱟ᱾ ᱯᱤᱮᱢ ᱜᱚᱛᱤ ᱥᱚᱠᱛᱤ ᱱᱤᱭᱟᱹ ᱠᱟᱹᱢᱤᱦᱚᱨᱟ ᱫᱚ ᱮᱛᱚᱦᱚᱵ ᱟᱠᱟᱱᱟ 2021 ᱥᱟᱞ ᱨᱮᱭᱟᱜ 13 ᱚᱠᱴᱳᱵᱚᱨ᱾ ᱱᱤᱭᱟᱹ ᱠᱟᱹᱢᱤᱦᱚᱨᱟ ᱨᱮ ᱥᱮᱞᱮᱫ ᱢᱮᱱᱟᱜ ᱟᱠᱟᱫᱟ ᱨᱮᱞᱣᱮ, ᱨᱳᱰᱥ, ᱯᱳᱨᱴᱥ, ᱣᱟᱴᱟᱨᱣᱮ, ᱮᱭᱟᱨᱯᱳᱨᱴᱥ ᱟᱨ ᱞᱚᱡᱤᱥᱴᱤᱠ, ᱡᱟᱛᱮ ᱠᱟᱱᱮᱠᱴᱤᱵᱷᱤᱴᱤ ᱤᱱᱯᱷᱨᱟᱥᱴᱨᱟᱠᱪᱟᱨ ᱛᱮᱭᱟᱨ ᱨᱟᱠᱟᱵ ᱜᱟᱱᱚᱜ ᱢᱟ᱾ ᱥᱮᱢᱤ ᱠᱚᱱᱰᱟᱠᱴᱟᱨ ᱤᱠᱳᱥᱤᱥᱴᱮᱢ ᱩᱛᱱᱟᱹᱣ᱾ ᱵᱷᱟᱨᱚᱛ ᱫᱤᱥᱚᱢ ᱨᱮ ᱥᱮᱢᱤ ᱠᱚᱱᱰᱟᱠᱴᱚᱨ ᱤᱠᱳᱥᱤᱥᱴᱮᱢ ᱛᱮᱭᱟᱨ ᱞᱟᱹᱜᱤᱫ ᱵᱷᱟᱨᱚᱛ ᱥᱚᱨᱠᱟᱨ 2021 ᱥᱟᱞ ᱨᱮ ᱥᱮᱢᱤᱠᱚᱱ ᱤᱱᱰᱤᱭᱟ ᱯᱨᱳᱜᱨᱟᱢ ᱯᱟᱱᱛᱷᱟ ᱫᱚ ᱦᱟᱛᱟᱣ ᱟᱠᱟᱱᱟ᱾ ᱱᱮᱥᱱᱮᱞ ᱞᱚᱡᱤᱥᱴᱤᱠ ᱯᱚᱞᱤᱥᱤ᱾ ᱱᱤᱭᱟᱹ ᱠᱟᱹᱢᱤᱦᱚᱨᱟ ᱫᱚ ᱦᱟᱛᱟᱣ ᱟᱠᱟᱱᱟ ᱮᱰᱵᱷᱟᱱᱥ ᱴᱮᱠᱱᱳᱞᱚᱡᱤ ᱫᱟᱨᱟᱭ ᱛᱮ ᱞᱚᱡᱤᱥᱴᱤᱠ ᱥᱮᱠᱴᱚᱨ ᱠᱚᱨᱮᱱᱟᱜ ᱩᱛᱱᱟᱹᱣ, ᱞᱟᱦᱟᱱᱛᱤ ᱯᱟᱱᱛᱷᱟ ᱠᱚᱨᱮ ᱵᱚᱱᱚᱫᱚᱞ ᱟᱨ ᱥᱠᱤᱞᱰ ᱢᱮᱱᱯᱟᱣᱟᱨ ᱛᱚᱨᱟᱣ ᱨᱮ ᱜᱚᱲᱚ ᱮᱢ᱾ ᱯᱚᱞᱤᱥᱤ ᱨᱮᱱᱟᱜ ᱡᱚᱥ ᱫᱚ ᱦᱩᱭᱩᱜ ᱠᱟᱱᱟ ᱠᱷᱚᱨᱚᱪ ᱠᱷᱚᱨᱪᱟ ᱠᱚᱢ ᱠᱟᱜ, ᱵᱷᱟᱨᱚᱛ ᱫᱤᱥᱚᱢ ᱨᱮᱱᱟᱜ ᱞᱚᱡᱤᱥᱴᱤᱠ ᱯᱟᱨᱯᱷᱚᱨᱢᱮᱱᱥ ᱤᱱᱰᱮᱠᱥ ᱨᱮ ᱵᱚᱱᱚᱫᱚᱞ ᱟᱨ data driven decision support system ᱨᱮᱱᱟᱜ ᱩᱛᱱᱟᱹᱣ ᱞᱟᱦᱟᱱᱛᱤ᱾ ᱱᱮᱥᱱᱮᱞ ᱤᱱᱰᱟᱥᱴᱨᱤᱭᱟᱞ ᱰᱮᱵᱷᱞᱚᱯᱢᱮᱱᱴ ᱯᱨᱳᱜᱨᱟᱢ ᱫᱟᱨᱟᱭ ᱛᱮ ᱱᱟᱣᱟ ᱱᱟᱣᱟ ᱤᱱᱰᱟᱥᱴᱨᱤᱭᱟᱞ ᱦᱟᱵ ᱟᱨ ᱥᱢᱟᱨᱴ ᱥᱤᱴᱤ ᱛᱮᱭᱟᱨ᱾ ᱥᱴᱟᱨᱴᱟᱯ ᱤᱱᱰᱤᱭᱟ ᱮᱱᱴᱟᱨᱯᱨᱮᱱᱟᱨᱥ ᱠᱚ ᱠᱟᱹᱣᱰᱤ ᱜᱚᱲᱚ ᱮᱢ ᱞᱟᱹᱜᱤᱫ ᱟᱨ ᱱᱟᱣᱟ ᱠᱟᱹᱢᱤ ᱴᱷᱟᱶ ᱛᱮᱭᱟᱨ ᱞᱟᱹᱜᱤᱫ ᱱᱤᱭᱟᱹ ᱯᱟᱱᱛᱷᱟ ᱫᱚ ᱦᱟᱛᱟᱣ ᱟᱠᱟᱱᱟ᱾ ᱴᱮᱠᱥ ᱨᱤᱯᱷᱚᱨᱢ᱾ ᱵᱤᱨᱤᱫ ᱯᱟᱦᱴᱟ ᱴᱮᱠᱥ ᱨᱮ ᱵᱚᱱᱚᱫᱚᱞ ᱟᱹᱜᱩ᱾ ᱤᱭᱩᱱᱤᱯᱷᱟᱭᱤᱰ ᱯᱮᱢᱮᱱᱴ ᱤᱱᱴᱟᱨᱯᱷᱮᱥ ᱛᱟᱞᱟᱛᱮ ᱴᱟᱠᱟ ᱯᱚᱭᱥᱟ ᱨᱮᱱᱟᱜ ᱞᱮᱱᱫᱮᱱ ᱡᱟᱛᱮ ᱟᱨᱦᱚᱸ ᱥᱚᱞᱦᱮ ᱜᱟᱱᱚᱜ ᱢᱟ, ᱚᱱᱟᱛᱮ ᱰᱤᱡᱤᱴᱮᱞ ᱯᱮᱢᱮᱱᱴ ᱥᱤᱥᱴᱮᱢ ᱨᱮᱱᱟᱜ ᱜᱚᱲᱚ ᱦᱟᱛᱟᱣ ᱨᱮᱭᱟᱜ ᱠᱟᱛᱷᱟ ᱢᱮᱱ ᱟᱠᱟᱱᱟ᱾ ᱢᱮᱠᱤᱝ ᱤᱱᱰᱤᱭᱟ ᱯᱨᱳᱜᱨᱟᱢ ᱛᱟᱞᱟᱛᱮ ᱱᱤᱛᱚᱜ ᱦᱟᱹᱵᱤᱡ ᱛᱮ ᱪᱮᱫ ᱪᱮᱫ ᱚᱨᱡᱚ ᱧᱟᱢ ᱟᱠᱟᱱᱟ, ᱚᱱᱟᱜᱮ ᱢᱤᱫ ᱢᱤᱫ ᱞᱟᱹᱭ ᱦᱳᱭ ᱞᱮᱱ ᱜᱮ᱾ ᱠᱳᱵᱷᱤᱰ ᱟᱡᱟᱨ ᱚᱠᱛᱮ ᱯᱨᱟᱭ 60% ᱠᱷᱚᱱ ᱦᱚᱸ ᱵᱟᱹᱲᱛᱤ ᱵᱷᱮᱠᱥᱤᱱ ᱫᱷᱟᱹᱨᱛᱤ ᱨᱮᱱᱟᱜ ᱠᱚᱬ ᱠᱚᱬ ᱨᱮ ᱵᱷᱮᱡᱟ ᱦᱳᱭ ᱟᱠᱟᱱᱟ᱾ ᱨᱮᱞᱣᱮ ᱡᱳᱜᱟᱡᱳᱜᱽ ᱵᱟᱹᱲᱛᱤ ᱞᱟᱹᱜᱤᱫ ᱟᱨ ᱠᱚᱢ ᱚᱠᱛᱚ ᱨᱮ ᱮᱴᱟᱜ ᱴᱷᱟᱶ ᱥᱮᱴᱮᱨ ᱞᱟᱹᱜᱤᱫ 51 ᱜᱚᱴᱟᱝ ᱥᱮᱢᱤ ᱦᱟᱭ ᱥᱯᱤᱰ ᱵᱚᱱᱫᱮ ᱵᱷᱟᱨᱚᱛ ᱴᱨᱮᱱ ᱪᱟᱹᱞᱩ ᱦᱳᱭ ᱟᱠᱟᱱᱟ᱾ ᱵᱷᱟᱨᱚᱛ ᱫᱤᱥᱚᱢ ᱰᱤᱯᱷᱮᱱᱥ ᱯᱨᱚᱰᱟᱠᱥᱚᱱ ᱨᱮ ᱞᱟᱦᱟᱱᱛᱤ ᱟᱨ ᱥᱮᱞᱯᱷ ᱨᱤᱞᱟᱭᱮᱱᱥ ᱵᱮᱱᱟᱣ ᱠᱟᱜ ᱨᱮ ᱜᱚᱲᱚ ᱮᱢ᱾ ᱤᱞᱮᱠᱴᱨᱚᱱᱤᱠᱥ ᱥᱮᱠᱴᱚᱨ ᱨᱮ ᱠᱷᱟᱥ ᱠᱟᱛᱮ ᱢᱳᱵᱟᱭᱤᱞ ᱠᱚ ᱵᱮᱱᱟᱣ ᱨᱮ ᱵᱷᱟᱨᱚᱛ ᱫᱤᱥᱚᱢ ᱫᱚ ᱫᱷᱟᱹᱨᱛᱤ ᱛᱟᱞᱟᱨᱮ ᱫᱚᱥᱟᱨ ᱴᱷᱟᱶ ᱮ ᱦᱟᱢᱮᱴ ᱟᱠᱟᱫᱟ᱾ ᱵᱟᱭᱨᱮ ᱫᱤᱥᱚᱢ ᱨᱮ ᱵᱷᱟᱨᱚᱛᱤᱭᱚ ᱯᱨᱚᱰᱟᱠᱴᱥ ᱠᱚᱨᱮᱱᱟᱜ ᱟᱹᱠᱷᱨᱤᱧ ᱦᱚᱸ ᱵᱟᱹᱲᱛᱤ ᱟᱠᱟᱱᱟ᱾ ᱰᱤᱯᱷᱮᱱᱥ ᱮᱠᱥᱯᱳᱨᱴ, ᱴᱮᱠᱥᱴᱟᱭᱤᱞ ᱟᱨ ᱴᱚᱭ ᱯᱨᱚᱰᱟᱠᱥᱚᱱ ᱨᱮᱦᱚᱸ ᱱᱟᱯᱟᱭ ᱚᱨᱡᱚ ᱧᱮᱞ ᱧᱟᱢᱚᱜ ᱠᱟᱱᱟ ᱱᱤᱭᱟᱹ ᱯᱨᱳᱜᱨᱟᱢ ᱛᱟᱞᱟᱛᱮ᱾ ᱯᱨᱳᱜᱨᱟᱢ ᱪᱟᱪᱞᱟᱣ ᱨᱮ ᱟᱡᱷᱟᱴ ᱠᱚ, ᱥᱠᱤᱞ ᱨᱮᱱᱟᱜ ᱜᱷᱟᱴᱛᱤ ᱟᱹᱰᱤᱜᱮ ᱢᱮᱱᱟᱜ ᱟᱠᱟᱫᱟ᱾ ᱚᱱᱟᱛᱮ ᱵᱷᱟᱨᱚᱛ ᱫᱤᱥᱚᱢ ᱨᱮ 60% ᱜᱟᱱ ᱠᱟᱹᱢᱤ ᱦᱚᱲᱟᱜ ᱡᱚᱛᱷᱟᱛ ᱫᱚᱠᱷᱚᱛᱟ ᱵᱟᱝ ᱠᱷᱟᱹᱛᱤᱨ ᱥᱮᱞᱮᱫ ᱟᱠᱟᱱ ᱥᱮᱠᱴᱚᱨ ᱠᱚᱨᱮ ᱵᱟᱝ ᱠᱚ ᱠᱟᱹᱢᱤ ᱫᱟᱲᱮᱭᱟᱜ ᱠᱟᱱᱟ᱾ ᱠᱳᱵᱷᱤᱰ ᱟᱡᱟᱨ ᱛᱟᱭᱚᱢ ᱥᱟᱯᱞᱟᱭ ᱪᱮᱱ ᱨᱮ ᱜᱷᱟᱴᱛᱤ ᱟᱹᱰᱤᱜᱮ ᱵᱟᱹᱲᱛᱤ ᱟᱠᱟᱱᱟ᱾ ᱥᱮᱞᱮᱫ ᱟᱠᱟᱱ ᱥᱮᱠᱴᱚᱨ ᱠᱚᱨᱮ ᱡᱟᱹᱥᱛᱤ ᱤᱱᱵᱷᱮᱥᱴᱚᱨ ᱵᱟᱝ ᱠᱷᱟᱹᱛᱤᱨ ᱟᱭᱢᱟ ᱟᱱᱟᱴ ᱧᱮᱞ ᱧᱟᱢᱚᱜ ᱠᱟᱱᱟ ᱵᱤᱨᱤᱫ ᱯᱟᱦᱴᱟ ᱨᱮ᱾ ᱢᱚᱸᱡᱽ ᱛᱮ ᱯᱨᱳᱜᱨᱟᱢ ᱪᱟᱪᱞᱟᱣ ᱞᱟᱹᱜᱤᱫ ᱡᱟᱦᱟᱸ ᱡᱟᱦᱟᱸ ᱯᱟᱱᱛᱷᱟ ᱠᱟᱹᱢᱤᱦᱚᱨᱟ ᱦᱟᱛᱟᱣ ᱞᱟᱹᱠᱛᱤᱜ ᱠᱟᱱᱟ, ᱮᱰᱢᱤᱱᱤᱥᱴᱨᱮᱴᱤᱵᱷ ᱯᱚᱞᱤᱥᱤ ᱟᱨ ᱞᱮᱵᱟᱨ ᱞᱚ ᱛᱟᱞᱟᱨᱮ ᱟᱨᱦᱚᱸ ᱵᱤᱡᱽᱱᱮᱥ ᱯᱷᱨᱮᱱᱰᱞᱤ ᱤᱱᱵᱷᱟᱭᱨᱚᱱᱢᱮᱱᱴ ᱛᱮᱭᱟᱨ ᱨᱟᱠᱟᱵ ᱞᱟᱹᱠᱛᱤᱜ ᱠᱟᱱᱟ᱾ ᱯᱨᱚᱰᱟᱠᱥᱚᱱ ᱵᱟᱹᱲᱛᱤ ᱞᱟᱹᱜᱤᱫ ᱛᱮ ᱞᱚᱡᱤᱥᱴᱤᱠ ᱥᱤᱥᱴᱮᱢ ᱟᱨ ᱡᱳᱜᱟᱡᱳᱜᱽ ᱵᱮᱵᱚᱥᱛᱷᱟ ᱨᱮ ᱥᱚᱪᱪᱷᱚᱛᱟ ᱟᱹᱜᱩᱭ ᱞᱟᱹᱜᱤᱫ ᱟᱨᱦᱚᱸ ᱡᱟᱹᱥᱛᱤ ᱤᱱᱵᱷᱮᱥᱴᱢᱮᱱᱴ ᱞᱟᱹᱠᱛᱤᱜ ᱠᱟᱱᱟ᱾ ᱵᱷᱟᱨᱚᱛ ᱫᱤᱥᱚᱢ ᱨᱮ ᱥᱠᱤᱞᱰ ᱯᱚᱯᱩᱞᱮᱥᱚᱱ ᱨᱮᱴ ᱥᱮ ᱦᱚᱲᱟᱜ ᱫᱚᱠᱷᱚᱛᱟ ᱨᱮᱱᱟᱜ ᱚᱵᱷᱟᱵᱽ ᱢᱮᱱᱟᱜ ᱟᱠᱟᱫᱟ᱾ ᱚᱱᱟᱛᱮ ᱥᱠᱤᱞ ᱰᱮᱵᱷᱞᱚᱯᱢᱮᱱᱴ ᱯᱨᱳᱜᱨᱟᱢ ᱟᱹᱰᱤᱜᱮ ᱞᱟᱹᱠᱛᱤ ᱠᱟᱱᱟ᱾ ᱨᱤᱥᱟᱨᱪ ᱮᱱᱰ ᱰᱮᱵᱷᱞᱚᱯᱢᱮᱱᱴ ᱯᱟᱦᱴᱟ ᱨᱮ ᱵᱟᱹᱲᱛᱤ ᱤᱱᱵᱷᱮᱥᱴᱢᱮᱱᱴ ᱨᱮᱱᱟᱜ ᱞᱟᱹᱠᱛᱤ ᱢᱮᱱᱟᱜᱼᱟ᱾ ᱵᱟᱦᱨᱮ ᱫᱤᱥᱚᱢ ᱠᱷᱚᱱ ᱠᱤᱨᱤᱧ ᱠᱚᱢ ᱠᱟᱛᱮᱫ ᱵᱷᱟᱨᱚᱛ ᱫᱤᱥᱚᱢ ᱨᱮ ᱞᱳᱠᱟᱞ ᱟᱨ ᱱᱮᱥᱱᱮᱞ ᱞᱮᱵᱮᱞ ᱥᱟᱯᱞᱟᱭ ᱪᱮᱱ ᱯᱨᱚᱢᱳᱴ ᱞᱟᱹᱠᱛᱤᱜ ᱠᱟᱱᱟ᱾ ᱵᱟᱦᱨᱮ ᱫᱤᱥᱚᱢ ᱥᱟᱶ ᱥᱟᱹᱜᱟᱹᱭ ᱱᱟᱯᱟᱭ ᱫᱚᱦᱚ ᱠᱟᱛᱮᱫ FDI ᱟᱨ ᱮᱰᱵᱷᱟᱱᱥ ᱴᱮᱠᱱᱳᱞᱚᱡᱤ ᱠᱚ ᱟᱹᱜᱩ ᱞᱟᱹᱠᱛᱤᱜ ᱠᱟᱱᱟ᱾ ᱟᱨᱦᱚᱸ ᱢᱚᱸᱡᱽ ᱛᱮ ᱩᱛᱱᱟᱹᱣ ᱰᱟᱦᱟᱨ ᱨᱮ ᱪᱟᱪᱳ ᱞᱟᱹᱜᱤᱫ ᱢᱚᱱᱤᱴᱚᱨᱤᱝ ᱯᱷᱨᱮᱢᱣᱟᱨᱠ ᱵᱮᱱᱟᱣ ᱞᱟᱹᱠᱛᱤᱜ ᱠᱟᱱᱟ᱾ ᱢᱮᱠᱤᱝ ᱤᱱᱰᱤᱭᱟ ᱯᱨᱳᱜᱨᱟᱢ ᱨᱮᱱᱟᱜ ᱱᱚᱝᱠᱟᱱ ᱠᱟᱹᱢᱤᱦᱚᱨᱟ ᱛᱟᱞᱟ ᱛᱮᱜᱮ ᱵᱷᱟᱨᱚᱛ ᱫᱤᱥᱚᱢ ᱥᱮᱞᱯᱷ ᱨᱤᱞᱟᱭᱮᱱᱴ ᱫᱤᱥᱚᱢ ᱞᱮᱠᱟᱛᱮ ᱧᱩᱛᱩᱢᱮ ᱦᱟᱢᱮᱴ ᱫᱟᱲᱮᱭᱟᱜᱼᱟ᱾ ᱢᱮᱠ ᱤᱱ ᱤᱱᱰᱤᱭᱟ ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱵᱳᱭᱫᱚᱱᱟᱛᱷ ᱢᱩᱨᱢᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱚᱨᱚᱵᱽ ᱥᱮᱨᱮᱧ, ᱥᱮᱨᱮᱧ ᱮᱫᱟᱭ ᱥᱩᱱᱤᱞ ᱠᱩᱢᱟᱨ ᱥᱚᱨᱮᱱ᱾ ᱱᱟᱵᱚ ᱫᱚ ᱥᱟᱸᱜᱮ ᱵᱚᱭᱦᱟ ᱥᱟᱺᱜᱤᱧ ᱯᱟᱛᱟ ᱧᱮᱧᱮᱞ ᱵᱚᱱ ᱪᱟᱞᱟᱜᱼᱟ, ᱧᱮᱧᱮᱞ ᱵᱚᱱ ᱪᱟᱞᱟᱜᱼᱟ᱾ ᱥᱟᱺᱜᱤᱧ ᱯᱟᱛᱟ ᱧᱮᱧᱮᱞ ᱵᱚᱱ ᱪᱟᱞᱟᱜᱼᱟ᱾ ᱵᱮᱲᱟ ᱨᱟᱠᱟᱵ ᱡᱷᱤᱨᱤ ᱦᱤᱨᱤ ᱱᱮᱱᱮ ᱵᱚᱱ ᱥᱟᱵᱚᱜᱼᱟ, ᱱᱮᱱᱮ ᱵᱚᱱ ᱥᱟᱵᱚᱜᱼᱟ᱾ ᱪᱟᱹᱨᱠᱩᱱ ᱯᱩᱠᱷᱩᱨᱤ ᱨᱮ ᱫᱟᱜ ᱵᱚᱱ ᱧᱩᱭᱟ, ᱫᱟᱜ ᱵᱚᱱ ᱧᱩᱭᱟ᱾ ᱵᱤᱪᱟᱹᱨ ᱠᱩᱱ ᱯᱩᱠᱷᱩᱨᱤ ᱨᱮ ᱫᱟᱜ ᱵᱚᱱ ᱧᱩᱭᱟ᱾ ᱟᱵᱚ ᱫᱚ ᱥᱟᱸᱜᱮ ᱵᱚᱭᱦᱟ ᱥᱟᱺᱜᱤᱧ ᱯᱟᱛᱟ ᱧᱮᱧᱮᱞ ᱵᱚᱱ ᱪᱟᱞᱟᱜᱼᱟ, ᱧᱮᱧᱮᱞ ᱵᱚᱱ ᱪᱟᱞᱟᱜᱼᱟ᱾ ᱥᱟᱺᱜᱤᱧ ᱯᱟᱛᱟ ᱧᱮᱧᱮᱞ ᱵᱚᱱ ᱪᱟᱞᱟᱜᱼᱟ᱾ ᱵᱮᱲᱟ ᱨᱟᱠᱟᱵ ᱡᱷᱤᱨᱤ ᱦᱤᱨᱤ ᱱᱮᱱᱮ ᱵᱚᱱ ᱥᱟᱵᱚᱜᱼᱟ, ᱱᱮᱱᱮ ᱵᱚᱱ ᱥᱟᱵᱚᱜᱼᱟ᱾ ᱪᱟᱹᱨᱠᱩᱱ ᱯᱩᱠᱷᱩᱨᱤ ᱨᱮ ᱫᱟᱜ ᱵᱚᱱ ᱧᱩᱭᱟ, ᱫᱟᱜ ᱵᱚᱱ ᱧᱩᱭᱟ᱾ ᱪᱟᱹᱨᱠᱩᱱ ᱯᱩᱠᱷᱩᱨᱤ ᱨᱮ ᱫᱟᱜ ᱵᱚᱱ ᱧᱩᱭᱟ᱾ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱥᱩᱱᱤᱞ ᱠᱩᱢᱟᱨ ᱥᱚᱨᱮᱱ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱟᱹᱨᱫᱤ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱟᱨᱮ ᱥᱮᱨᱮᱧᱟ ᱱᱚᱨᱮᱱᱫᱨᱚᱱᱟᱛᱷ ᱦᱮᱢᱵᱽᱨᱚᱢ᱾ ᱤᱱᱟᱹ ᱵᱮᱜᱚᱨ ᱟᱸᱡᱚᱢᱚᱜᱼᱟ ᱤᱱᱯᱷᱚᱨᱢᱮᱥᱚᱱ ᱴᱮᱠᱱᱳᱞᱚᱡᱤ ᱟᱨ ᱟᱵᱚᱣᱟᱜ ᱟᱜᱟᱢ, ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱟᱭ ᱫᱤᱯᱟᱧᱡᱚᱱ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱨᱮᱭᱟᱜ ᱢᱩᱪᱟᱹᱫ ᱨᱮᱫᱚ ᱜᱩᱨᱩ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱥᱨᱤ ᱢᱚᱛᱤ ᱦᱟᱸᱥᱫᱟ ᱟᱨ ᱢᱩᱝᱞᱤ ᱠᱤᱥᱠᱩ᱾ ᱟᱢ ᱫᱚ ᱵᱟᱹᱵᱩ ᱡᱟᱰᱟ ᱵᱮᱴᱟ, ᱱᱚᱨᱚᱠ ᱪᱮᱛᱟᱱ ᱠᱷᱚᱱᱤᱧ ᱦᱟᱞᱟᱝ ᱞᱮᱱ ᱢᱮ ᱜᱚ, ᱱᱚᱨᱚᱠ ᱪᱮᱛᱟᱱ ᱠᱷᱚᱱᱤᱧ ᱦᱟᱞᱟᱝ ᱞᱮᱱ ᱢᱮ᱾ ᱜᱩᱨᱩ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱨᱤ ᱢᱚᱛᱤ ᱦᱟᱸᱥᱫᱟ ᱟᱨ ᱢᱩᱝᱞᱤ ᱠᱤᱥᱠᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾